ᱯᱚᱪᱷᱤᱢ ᱢᱮᱫᱽᱱᱤᱯᱩᱨ ᱡᱮᱞᱟ ᱨᱮ ᱢᱮᱱᱟᱜ ᱵᱤᱫᱽᱫᱟᱥᱟᱜᱚᱨ ᱡᱮᱜᱮᱛ ᱵᱤᱨᱫᱟᱹᱜᱟᱲ ᱟᱣᱛᱟ ᱨᱮᱭᱟᱜ ᱥᱚᱵᱚᱝ ᱥᱚᱡᱚᱱᱤᱠᱟᱱᱛᱚ ᱢᱚᱦᱟᱵᱤᱫᱽᱫᱟᱞᱚᱭ ᱨᱮᱱ ᱵᱟᱝᱞᱟ ᱵᱤᱵᱷᱟᱜᱽ ᱨᱤᱱᱤᱡ ᱚᱫᱽᱫᱷᱟᱯᱚᱠ ᱱᱤᱨᱢᱚᱞ ᱵᱮᱨᱟ ᱠᱚ ᱜᱨᱮᱯᱛᱟᱨ ᱠᱮᱫᱮᱭᱟ ᱥᱚᱵᱚᱝ ᱛᱷᱟᱱᱟ ᱨᱮᱱ ᱯᱩᱞᱤᱥ᱾ ᱚᱫᱽᱫᱷᱟᱯᱤᱠᱟ ᱥᱮ ᱢᱟᱪᱮᱛᱟᱱᱤ ᱯᱟᱯᱤᱭᱟ ᱢᱟᱱᱰᱤ ᱡᱟᱹᱛ ᱤᱫᱤ ᱠᱟᱛᱮ ᱨᱚᱲ ᱱᱤᱥᱲᱟᱹᱣ ᱞᱮᱫᱮ ᱠᱷᱟᱹᱛᱤᱨ᱾ ᱟᱹᱰᱤ ᱢᱟᱲᱟᱝ ᱨᱮᱭᱟᱜ ᱜᱷᱚᱴᱚᱱ ᱠᱟᱱᱟ ᱱᱚᱣᱟ ᱫᱚ, ᱢᱮᱱᱠᱷᱟᱱ ᱱᱩᱱᱟᱹᱜ ᱫᱤᱱ ᱛᱟᱭᱚᱢ ᱱᱤᱨᱢᱚᱞ ᱵᱮᱨᱟ ᱠᱚ ᱜᱨᱮᱯᱛᱟᱨ ᱠᱮᱫᱮᱭᱟ, ᱡᱟᱦᱟᱸ ᱫᱚ ᱟᱹᱰᱤ ᱢᱟᱲᱟᱝ ᱨᱮᱜᱮ ᱦᱩᱭᱩᱜ ᱫᱚᱨᱠᱟᱨ ᱛᱟᱦᱮᱸ ᱠᱟᱱᱟ᱾ ᱵᱟᱝᱢᱟ ᱯᱟᱯᱤᱭᱟ ᱢᱟᱱᱰᱤ ᱠᱚᱞᱮᱡᱽ ᱨᱮᱱ ᱚᱫᱽᱫᱷᱚᱠᱠᱷᱚ ᱥᱮ ᱯᱨᱤᱱᱥᱤᱯᱟᱞ ᱴᱷᱮᱱ ᱮ ᱞᱟᱹᱞᱤᱥ ᱞᱮᱫᱟ, ᱢᱮᱱᱠᱷᱟᱱ ᱪᱮᱫ ᱦᱚᱸ ᱵᱟᱝ ᱦᱩᱭ ᱟᱠᱟᱱᱟ᱾ ᱢᱩᱪᱟᱹᱫ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱮ ᱵᱟᱲᱟᱭ ᱦᱚᱪᱚ ᱠᱮᱫ ᱠᱚᱣᱟ᱾ ᱥᱟᱱᱟᱢ ᱠᱚᱜᱮ ᱵᱚᱱ ᱵᱟᱲᱟᱭ ᱜᱮᱭᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱟᱵᱚ ᱥᱟᱱᱛᱟᱲ ᱥᱚᱢᱟᱡᱟᱜ ᱡᱚᱛᱚ ᱠᱷᱚᱱ ᱢᱟᱨᱟᱝ ᱥᱚᱝᱜᱚᱴᱷᱚᱱ ᱥᱮ ᱜᱟᱶᱛᱟ ᱠᱟᱱᱟ᱾ ᱥᱟᱱᱛᱟᱲ ᱥᱚᱢᱟᱡᱟᱜ ᱢᱟᱹᱡᱷᱤ ᱥᱤᱥᱴᱮᱢ, ᱞᱟᱹᱭ ᱞᱟᱠᱪᱟᱨ, ᱥᱚᱢᱟᱡᱽ ᱨᱮᱭᱟᱜ ᱥᱮᱨᱣᱟ ᱟᱹᱨᱤᱪᱟᱹᱞᱤ, ᱫᱷᱚᱨᱚᱢ ᱠᱚᱨᱚᱢ ᱥᱮ ᱟᱵᱚ ᱥᱚᱢᱟᱡᱽ ᱨᱮ ᱜᱷᱚᱴᱟᱜ ᱠᱟᱱ ᱵᱩᱜᱤ ᱵᱟᱹᱲᱤᱡ ᱥᱟᱱᱟᱢᱟᱜ ᱠᱚ ᱧᱮᱞ ᱥᱟᱢᱴᱟᱣ ᱥᱮ ᱢᱩᱪᱟᱹᱫ ᱠᱟᱹᱢᱤ ᱦᱚᱨᱟ ᱦᱚᱸᱠᱚ ᱧᱮᱞ ᱮᱫᱟ᱾ ᱯᱟᱯᱤᱭᱟ ᱢᱟᱱᱰᱤ ᱥᱟᱶ ᱜᱷᱚᱴᱟᱣ ᱟᱠᱟᱱ ᱜᱷᱚᱴᱚᱱ ᱤᱫᱤ ᱠᱟᱛᱮ ᱦᱚᱸ ᱟᱭᱢᱟ ᱫᱤᱱ ᱠᱷᱚᱱ ᱜᱮ ᱟᱸᱫᱳᱲ ᱪᱟᱞᱟᱜ ᱠᱟᱱ ᱛᱟᱦᱮᱸᱱ᱾ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱥᱚᱵᱚᱝ ᱢᱚᱦᱟᱵᱤᱫᱽᱫᱟᱞᱚᱭ ᱦᱚᱸᱠᱚ ᱵᱚᱱᱫᱚ ᱦᱚᱪᱚ ᱞᱮᱫᱟ᱾ 2021 ᱥᱟᱞ ᱨᱮᱭᱟᱜ 17 ᱰᱤᱥᱮᱢᱵᱚᱨ ᱦᱤᱞᱳᱜ ᱱᱤᱨᱢᱚᱞ ᱵᱮᱨᱟ ᱠᱚ ᱥᱟᱥᱯᱮᱱᱰ ᱞᱮᱫᱮᱭᱟ᱾ ᱢᱩᱪᱟᱹᱫ ᱨᱮ ᱛᱮᱦᱮᱧ ᱚᱫᱽᱫᱷᱟᱯᱤᱠᱟ ᱯᱟᱯᱤᱭᱟ ᱢᱟᱱᱰᱤ ᱡᱟᱹᱛ ᱤᱫᱤ ᱠᱟᱛᱮ ᱨᱚᱲ ᱱᱤᱥᱲᱟᱹᱣ ᱞᱮᱫᱮ ᱠᱷᱟᱹᱛᱤᱨ ᱚᱫᱽᱫᱷᱟᱯᱚᱠ ᱱᱤᱨᱢᱚᱞ ᱵᱮᱨᱟ ᱠᱚ ᱜᱨᱮᱯᱛᱟᱨ ᱠᱮᱫᱮᱭᱟ᱾ ᱟᱥᱟᱢ ᱯᱚᱱᱚᱛ ᱨᱮ ᱯᱟᱨᱚᱢᱮᱱ 17 ᱡᱟᱱᱩᱣᱟᱨᱤ ᱦᱤᱞᱳᱜ ᱟᱥᱟᱢ ᱥᱚᱨᱠᱟᱨᱟᱜ ᱥᱟᱝᱥᱠᱨᱤᱛᱤᱠ ᱯᱚᱨᱤᱠᱨᱚᱢᱟ ᱵᱤᱵᱷᱟᱜᱽ ᱦᱚᱛᱮᱛᱮ 2021-2022 ᱥᱮᱨᱢᱟ ᱨᱮᱱᱟᱜ ᱥᱟᱶᱦᱮᱫ, ᱞᱟᱠᱪᱟᱨ, ᱮᱱᱮᱡ ᱥᱮᱨᱮᱧ ᱮᱢᱟᱱ ᱡᱩᱫᱟᱹ ᱡᱩᱫᱟᱹ ᱮᱱᱮᱢ ᱠᱷᱟᱹᱛᱤᱨ 10 ᱡᱚᱱᱟ ᱥᱤᱞᱯᱤ ᱢᱟᱹᱱ ᱛᱮᱠᱚ ᱢᱟᱹᱱ ᱢᱟᱱᱚᱛ ᱠᱮᱫ ᱠᱚᱣᱟ᱾ ᱟᱥᱟᱢ ᱯᱚᱱᱚᱛ ᱰᱤᱵᱽᱨᱩᱜᱚᱲ ᱡᱮᱞᱟ ᱞᱟᱦᱩᱨᱟᱞ ᱛᱷᱟᱱᱟ ᱮᱞᱟᱠᱟ ᱟᱞᱤᱢᱩᱨ ᱜᱟᱸᱣ ᱟᱛᱳ ᱨᱮᱱ ᱢᱮᱴᱠᱟ ᱢᱩᱨᱢᱩ ᱦᱚᱸ ᱮᱱᱦᱤᱞᱳᱜ ᱢᱩᱠᱷᱭᱚᱢᱚᱱᱛᱨᱤ ᱦᱮᱢᱚᱱᱛᱚ ᱵᱤᱥᱥᱚ ᱥᱚᱨᱢᱟᱣᱟᱜ ᱛᱤ ᱛᱮ ᱥᱤᱞᱯᱤ ᱯᱮᱱᱥᱚᱱ ᱥᱤᱨᱯᱟᱹᱭ ᱟᱛᱟᱝ ᱠᱮᱫᱟ᱾ ᱪᱚᱞᱚ ᱮᱱᱠᱷᱟᱱ ᱚᱱᱟ ᱥᱤᱨᱯᱟᱹ ᱟᱛᱟᱝ ᱛᱟᱭᱚᱢ ᱢᱮᱴᱠᱟ ᱢᱩᱨᱢᱩ ᱚᱠᱟ ᱟᱹᱱᱟᱹᱭᱠᱟᱹᱣ ᱮ ᱥᱚᱫᱚᱨ ᱟᱠᱟᱫᱟ, ᱚᱱᱟ ᱵᱚᱱ ᱟᱸᱡᱚᱢ ᱞᱮᱜᱮ᱾ ᱡᱚᱦᱟᱨ᱾ ᱤᱧ ᱟᱞᱤᱢᱩᱨ ᱟᱛᱳ ᱨᱮᱱ ᱢᱟᱱ ᱢᱮᱴᱠᱟ ᱢᱩᱨᱢᱩ, ᱰᱟᱠ ᱚᱲᱟᱜ ᱟᱞᱤᱢᱩᱨ, ᱡᱮᱞᱟ ᱰᱤᱵᱽᱨᱩᱜᱚᱲ, ᱟᱥᱟᱢ, ᱯᱤᱱ 786101᱾ ᱤᱧ ᱥᱠᱩᱞ ᱮᱠᱥ ᱴᱤᱪᱟᱨ ᱠᱟᱹᱱᱟᱹᱧ᱾ ᱤᱧ ᱟᱹᱰᱤ ᱫᱤᱱ ᱠᱷᱚᱡ ᱟᱹᱫᱤᱵᱟᱹᱥᱤ ᱥᱟᱱᱛᱟᱲ ᱟᱨᱚ ᱟᱥᱟᱢᱤᱭᱟᱹ ᱞᱟᱠᱪᱟᱨ ᱠᱟᱹᱢᱤ ᱠᱟᱛᱮ ᱦᱮᱡ ᱟᱠᱟᱱᱟᱹᱧ᱾ ᱤᱧ ᱚᱞ ᱤᱱᱰᱤᱭᱟ ᱨᱮᱰᱤᱭᱳ ᱰᱤᱵᱽᱨᱩᱜᱚᱲ ᱨᱮᱱ ᱟᱨᱴᱤᱥᱴ ᱠᱟᱹᱱᱟᱹᱧ, ᱥᱟᱶᱛᱮ ᱱᱟᱴᱭᱚᱠᱟᱨ ᱟᱨᱚ ᱟᱥᱟᱢᱤᱭᱟ ᱥᱟᱶᱛᱟᱞᱤ ᱚᱱᱚᱞᱤᱭᱟᱹ ᱦᱚᱸ ᱠᱟᱹᱱᱟᱹᱧ᱾ ᱤᱧ ᱫᱩᱨᱫᱚᱨᱥᱚᱱ ᱨᱮᱱ ᱟᱹᱰᱤ ᱥᱟᱸᱜᱮᱱ ᱫᱤᱱ ᱠᱷᱚᱡ ᱮᱱᱮᱡ ᱥᱮᱨᱮᱧ ᱟᱨᱦᱚᱸ ᱡᱩᱫᱟᱹ ᱡᱩᱫᱟᱹ ᱠᱟᱹᱢᱤ ᱦᱚᱨᱟ ᱨᱮ ᱠᱟᱹᱢᱤ ᱟᱹᱜᱩ ᱟᱠᱟᱫᱟᱹᱧ᱾ ᱱᱟᱦᱟᱜ ᱫᱚ ᱟᱥᱟᱢ ᱮᱥᱠᱟ ᱠᱚᱢᱤᱴᱤ ᱨᱮᱱ ᱞᱟᱠᱪᱟᱨ ᱥᱟᱥᱟᱯᱲᱟᱣᱤᱡ ᱟᱨ ᱟᱥᱟᱢ ᱢᱟᱹᱡᱷᱤ ᱢᱚᱱᱰᱚᱞ ᱨᱮᱱ ᱩᱯᱚᱫᱮᱥᱴᱟ ᱠᱟᱹᱱᱟᱹᱧ᱾ ᱟᱹᱰᱤ ᱨᱟᱹᱥᱠᱟᱹ ᱨᱮᱱᱟᱜ ᱠᱟᱛᱷᱟ ᱫᱚ ᱚᱞ ᱥᱚᱫᱚᱨ ᱮᱱᱟ ᱡᱮ ᱱᱚᱣᱟ ᱥᱮᱨᱢᱟ ᱨᱮᱱᱟᱜ 2022 ᱟᱥᱟᱢ ᱥᱚᱨᱠᱟᱨ ᱥᱮᱫ ᱠᱷᱚᱱ ᱢᱟᱱᱚᱛ ᱥᱤᱞᱯᱤ ᱯᱮᱱᱥᱚᱱ ᱠᱚ ᱮᱢ ᱪᱟᱞ ᱟᱹᱫᱤᱧᱟ᱾ ᱤᱧ ᱦᱚᱸ ᱨᱟᱹᱥᱠᱟᱹ ᱥᱟᱞᱟᱜ ᱤᱧ ᱦᱟᱛᱟᱣ ᱠᱮᱫᱟ᱾ ᱱᱚᱣᱟ ᱫᱚ ᱟᱹᱫᱤᱵᱟᱹᱥᱤ ᱥᱟᱱᱛᱟᱲ ᱠᱚ ᱞᱟᱹᱜᱤᱫ, ᱚᱱᱚᱞᱤᱭᱟᱹ ᱟᱨ ᱜᱟᱭᱱᱟᱦᱟ ᱠᱚ ᱞᱟᱹᱜᱤᱫ ᱟᱥᱟᱢ ᱥᱚᱨᱠᱟᱨ ᱫᱚ ᱟᱹᱰᱤ ᱢᱟᱱᱚᱛ ᱰᱟᱦᱟᱨᱮ ᱮᱦᱚᱵ ᱠᱮᱫᱟᱭ᱾ ᱱᱚᱣᱟ ᱥᱤᱞᱯᱤ ᱯᱮᱱᱥᱚᱱᱟᱨ ᱰᱟᱦᱟᱨ ᱫᱚ ᱱᱟᱦᱟ ᱠᱷᱚᱱ ᱟᱹᱰᱤ ᱡᱚᱥ ᱦᱚᱛᱮᱛᱮ ᱠᱟᱹᱢᱤ ᱞᱟᱹᱜᱤᱫ ᱩᱫᱽᱜᱟᱨ ᱥᱟᱦᱟᱥᱮ ᱮᱢᱟᱫᱤᱧᱟᱹ᱾ ᱡᱚᱦᱟᱨ᱾ ᱱᱟᱯᱟᱭ ᱜᱮ, ᱱᱟᱯᱟᱭ ᱜᱮ, ᱱᱚᱝᱠᱟ ᱜᱮ᱾ ᱳᱰᱤᱥᱟ ᱯᱚᱱᱚᱛ ᱢᱚᱭᱩᱨᱵᱷᱚᱸᱡᱽ ᱡᱮᱞᱟ ᱨᱮᱭᱟᱜ ᱢᱩᱨᱩᱫᱟᱹ ᱵᱞᱚᱠ ᱟᱣᱛᱟ ᱨᱮ ᱢᱮᱱᱟᱜ ᱵᱟᱦᱟᱡᱷᱟᱨᱱᱟ ᱟᱛᱳ ᱨᱮ ᱥᱟᱱᱛᱟᱲ ᱥᱟᱶᱛᱟ ᱥᱮᱨᱣᱟ ᱨᱮᱭᱟᱜ ᱢᱟᱜᱽ ᱥᱤᱢ ᱵᱚᱸᱜᱟ ᱵᱩᱨᱩ ᱦᱩᱭ ᱥᱟᱹᱛ ᱮᱱᱟ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱯᱷᱟᱹᱜᱩ ᱦᱮᱢᱵᱨᱚᱢᱟᱜ ᱨᱤᱯᱳᱨᱴ ᱵᱚᱱ ᱧᱮᱞ ᱞᱮᱜᱮ᱾ ᱜᱚᱢᱠᱮ ᱡᱚᱦᱟᱨ᱾ ᱦᱚᱸ ᱜᱚᱢᱠᱮ ᱡᱚᱦᱟᱨ ᱜᱮ᱾ ᱟᱹᱵᱤᱱᱟᱜ ᱩᱯᱨᱩᱢ? ᱟᱹᱞᱤᱧᱟᱜ ᱩᱯᱨᱩᱢ ᱫᱚ ᱦᱩᱭᱩᱜ ᱠᱟᱱᱟ, ᱵᱤᱨᱟᱢ ᱦᱮᱢᱵᱨᱚᱢ, ᱟᱹᱛᱩ ᱵᱟᱦᱟ ᱡᱷᱟᱨᱱᱟ᱾ ᱟᱨ ᱱᱚᱰᱮ ᱪᱮᱫ ᱵᱟᱵᱚᱫ ᱱᱟᱦᱟᱜ ᱯᱮ ᱵᱚᱸᱜᱟ ᱵᱩᱨᱩ ᱠᱮᱜᱼᱟ? ᱟᱫᱚ ᱜᱚᱢᱠᱮ, ᱱᱚᱰᱮ ᱫᱚ ᱦᱟᱸᱜ ᱱᱚᱜᱼᱚᱭ ᱜᱚᱰ ᱢᱟᱜᱽ ᱵᱟᱵᱚᱫ ᱛᱮᱜᱮ ᱵᱚᱸᱜᱟ ᱵᱩᱨᱩᱜ ᱠᱟᱱᱟᱞᱮ᱾ ᱟᱫᱚ ᱜᱚᱴ ᱟᱨ ᱢᱟᱜᱽ, ᱢᱟᱱᱮ ᱵᱟᱨᱭᱟ ᱧᱩᱛᱩᱢ ᱛᱮ᱾ ᱟᱫᱚ ᱜᱚᱴ ᱫᱚ ᱦᱟᱸᱜ ᱚᱠᱟ ᱠᱚ ᱞᱟᱹᱭᱟ, ᱚᱱᱟ ᱥᱚᱦᱨᱟᱭ ᱵᱚᱸᱜᱟ ᱦᱟᱸᱜ ᱵᱚᱸᱜᱟᱜ ᱠᱟᱱᱟ ᱜᱚᱴ᱾ ᱟᱫᱚ ᱚᱱᱟ ᱫᱚ ᱦᱟᱸᱜ ᱥᱚᱦᱨᱟᱭ ᱫᱚ ᱵᱟᱞᱮ ᱵᱚᱸᱜᱟᱭᱮᱫ ᱛᱮ, ᱟᱫᱚ ᱚᱱᱟ ᱢᱟᱜᱽ ᱵᱚᱸᱜᱟ ᱨᱮᱜᱮ ᱦᱟᱸᱜ ᱚᱱᱟ ᱜᱚᱴ ᱠᱚ ᱟᱨ ᱢᱟᱜᱽ ᱠᱚ ᱵᱟᱨᱭᱟ ᱞᱮ ᱵᱚᱸᱜᱟᱭᱮᱫᱼᱟ᱾ ᱜᱚᱢᱠᱮ, ᱟᱨ ᱱᱚᱣᱟ ᱫᱚ ᱵᱚᱪᱷᱚᱨ ᱜᱮ ᱱᱚᱝᱠᱟ ᱥᱮᱨᱢᱟ ᱯᱩᱨᱟᱹᱣ ᱨᱮᱜᱮ ᱵᱚᱸᱜᱟ ᱦᱤᱡᱩᱜ ᱠᱟᱱᱟ ᱥᱮ? ᱦᱳᱭ ᱜᱚᱢᱠᱮ, ᱱᱚᱣᱟ ᱫᱚ ᱯᱨᱚᱛᱮᱠ ᱵᱚᱨᱥᱚ ᱜᱮ ᱱᱚᱝᱠᱟ ᱜᱮ ᱥᱟᱠᱨᱟᱛ ᱵᱟᱥᱠᱮ, ᱢᱟᱱᱮ ᱥᱟᱠᱨᱟᱛ ᱡᱚᱢ ᱯᱚᱨᱮ ᱜᱮ ᱚᱱᱠᱟ ᱫᱚ ᱫᱷᱟᱫᱨᱟ ᱴᱟᱜ ᱜᱚᱦᱚᱲ ᱯᱚᱨᱮ, ᱟᱫᱚ ᱱᱚᱝᱠᱟ ᱜᱮ ᱯᱨᱚᱛᱮᱠ ᱵᱚᱪᱷᱚᱨ ᱜᱮᱞᱮ ᱵᱚᱸᱜᱟ ᱵᱩᱨᱩ ᱟᱹᱜᱩᱭᱟ᱾ ᱱᱤᱛᱚᱜ ᱞᱟᱹᱭ ᱵᱤᱱ᱾ ᱦᱚᱸ, ᱟᱫᱚ ᱜᱚᱢᱠᱮ, ᱱᱚᱜᱼᱚᱭ ᱱᱚᱣᱟ ᱥᱟᱠᱨᱟᱛ ᱯᱚᱨᱮ ᱟᱫᱚ ᱦᱟᱸᱜ ᱱᱚᱜᱼᱚᱭ ᱞᱮ ᱵᱚᱸᱜᱟᱜ ᱠᱟᱱ, ᱢᱟᱱᱮ ᱫᱚ ᱟᱫᱚ ᱥᱟᱠᱨᱟᱛ ᱯᱚᱨᱮ ᱫᱚ ᱦᱟᱸᱜ ᱚᱱᱟ ᱵᱤᱨ ᱵᱩᱨᱩ ᱠᱚ ᱠᱤ ᱥᱟᱠᱟᱢ ᱦᱮᱡ ᱠᱚ, ᱫᱟᱹᱛᱟᱹᱱᱤ ᱯᱮᱴᱮᱡ ᱠᱚ, ᱥᱟᱦᱟᱱ ᱥᱟᱠᱟᱢ ᱟᱹᱜᱩ ᱠᱚ ᱵᱤᱨ ᱵᱩᱨᱩ ᱥᱮᱫ ᱦᱟᱸᱜ ᱵᱟᱵᱚᱱ ᱪᱟᱞᱟᱜᱼᱟ ᱥᱮ᱾ ᱟᱫᱚ ᱚᱱᱟᱛᱮ ᱥᱟᱠᱨᱟᱛ 7 ᱫᱤᱱ ᱯᱚᱨᱮ ᱜᱮ ᱦᱟᱸᱜ ᱫᱚᱞᱮ ᱵᱚᱸᱜᱟᱜ ᱠᱟᱱᱟ᱾ ᱛᱚ ᱥᱟᱠᱨᱟᱛ ᱵᱚᱸᱜᱟ ᱯᱚᱨᱮ ᱫᱚ ᱟᱫᱚ ᱚᱱᱟ ᱥᱟᱠᱟᱢ ᱦᱮᱡ ᱠᱚ, ᱥᱟᱠᱟᱢ ᱫᱟᱹᱛᱟᱹᱱᱤ ᱠᱚ ᱠᱩᱲᱤ ᱦᱚᱯᱚᱱ ᱪᱟᱞᱟᱜ ᱟᱠᱚ, ᱟᱨ ᱥᱟᱦᱟᱱ ᱥᱮᱸᱫᱽᱨᱟ ᱠᱟᱨᱠᱟ ᱠᱚ ᱪᱟᱞᱟᱜ ᱟᱠᱚ, ᱟᱨ ᱡᱷᱟᱹᱱᱴᱤ ᱮᱴᱮᱫ ᱠᱚ, ᱚᱲᱟᱜ ᱫᱟᱞᱚᱵ ᱠᱚ, ᱡᱚᱛᱚ ᱠᱤᱪᱷᱩ ᱜᱮ ᱟᱫᱚᱞᱮ ᱠᱟᱹᱢᱤ ᱫᱟᱲᱮᱭᱟᱜᱼᱟ᱾ ᱜᱚᱢᱠᱮ ᱡᱚᱦᱟᱨ᱾ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱟᱹᱵᱤᱱᱟᱜ ᱩᱯᱨᱩᱢ? ᱟᱹᱞᱤᱧᱟᱜ ᱩᱯᱨᱩᱢ ᱫᱚ ᱪᱚᱱᱫᱨᱚᱢᱳᱦᱚᱱ ᱥᱚᱨᱮᱱ, ᱵᱟᱦᱟᱡᱷᱟᱨᱱᱟ ᱟᱹᱛᱩ ᱨᱤᱱ᱾ ᱟᱹᱞᱤᱧ ᱫᱚ ᱱᱟᱜ ᱯᱟᱨᱜᱟᱱᱟ ᱨᱤᱱ ᱧᱩᱢᱟᱱᱟᱝ ᱦᱚᱲ ᱫᱚᱞᱤᱧ ᱵᱟᱝ ᱠᱟᱱᱟ᱾ ᱟᱹᱞᱤᱧ ᱫᱚ ᱱᱟᱦᱟᱜ ᱱᱚᱝᱠᱟ ᱵᱷᱚᱞᱚ ᱵᱷᱟᱹᱭ ᱞᱮᱠᱟ ᱦᱤᱥᱟᱹᱵ ᱛᱮᱜᱮ ᱱᱟᱦᱟᱜ ᱢᱮᱱᱟᱜ ᱟᱠᱟᱫ ᱵᱚᱱᱟ᱾ ᱟᱪᱪᱷᱟ ᱜᱚᱢᱠᱮ, ᱱᱚᱰᱮ ᱵᱚᱱ ᱵᱚᱸᱜᱟ ᱵᱩᱨᱩ ᱠᱮᱫ ᱪᱮᱫ ᱞᱟᱹᱜᱤᱫ ᱱᱟᱦᱟᱜ? ᱟᱫᱚ ᱱᱚᱣᱟ ᱫᱚ ᱱᱟᱦᱟᱜ ᱢᱟᱜᱽ ᱵᱚᱸᱜᱟ, ᱟᱵᱚ ᱠᱷᱮᱨᱣᱟᱲ ᱨᱮᱱᱟᱜ ᱨᱟᱭᱨᱤᱛ ᱞᱮᱠᱟ ᱤᱫᱤ ᱠᱟᱛᱮ ᱢᱟᱜᱽ ᱫᱚ ᱱᱟᱦᱟᱜ ᱟᱵᱚ ᱢᱟᱜᱽ ᱵᱚᱸᱜᱟ ᱢᱩᱞᱩᱜ ᱠᱟᱛᱮ 5 ᱢᱟᱦᱟ ᱨᱮᱵᱚᱱ ᱵᱚᱸᱜᱟᱭᱟ ᱢᱮᱱᱛᱮ ᱟᱵᱚ ᱥᱮᱫᱟᱭ ᱠᱷᱚᱱᱟᱜ ᱦᱟᱯᱲᱟᱢ ᱠᱚᱠᱚ ᱫᱮᱵᱟ ᱥᱮᱵᱟ ᱠᱚ ᱪᱟᱹᱞᱩ ᱟᱹᱜᱩ ᱟᱠᱟᱫᱼᱟ᱾ ᱛᱚ ᱚᱱᱟ ᱞᱮᱠᱟ ᱤᱫᱤ ᱠᱟᱛᱮ ᱟᱫᱚ 5 ᱢᱟᱦᱟ ᱫᱚ ᱱᱟᱦᱟᱜ ᱯᱟᱞᱮ ᱵᱟᱝ ᱦᱩᱭ ᱜᱚᱫ ᱟᱠᱟᱱᱟ᱾ ᱟᱫᱚ ᱱᱚᱣᱟ ᱵᱟᱦᱟᱡᱷᱟᱨᱱᱟ ᱨᱮᱱᱟᱜ ᱜᱚᱨᱟᱢ ᱦᱤᱥᱟᱹᱵ ᱛᱮ ᱥᱟᱠᱨᱟᱛ ᱛᱟᱭᱚᱢ, ᱢᱮᱱᱫᱚ ᱥᱚᱱᱤᱵᱟᱨ ᱫᱤᱱ ᱨᱮ ᱟᱞᱮ ᱫᱚ ᱫᱟᱫᱨᱟ ᱦᱟᱴᱟᱜ ᱠᱚᱞᱮ ᱜᱚᱦᱚᱲᱟᱞᱮ᱾ ᱟᱨ ᱤᱱᱟᱹ ᱫᱚᱥᱟᱨ ᱦᱤᱞᱳᱜ ᱫᱚ ᱵᱚᱸᱜᱟ ᱵᱩᱨᱩ ᱠᱟᱛᱮ ᱥᱚᱲᱮ ᱠᱚ ᱵᱮᱱᱟᱣ ᱠᱟᱛᱮ ᱱᱟᱦᱟᱜ ᱞᱮ ᱡᱚᱢ ᱧᱩᱭᱟ᱾ ᱦᱳᱭ, ᱟᱫᱚ ᱱᱚᱣᱟ ᱵᱚᱸᱜᱟ ᱵᱩᱨᱩ ᱫᱚ ᱱᱟᱦᱟᱜ ᱥᱮᱫᱟᱭ ᱦᱟᱯᱲᱟᱢ ᱠᱚ ᱚᱠᱟ ᱞᱮᱠᱟ ᱠᱚ ᱪᱟᱹᱞᱩ ᱟᱹᱜᱩ ᱟᱠᱟᱫᱼᱟ, ᱟᱫᱚ ᱩᱱᱠᱩᱣᱟᱜ ᱧᱮᱞ ᱤᱫᱤ ᱠᱟᱛᱮ ᱩᱱᱠᱩ ᱠᱚ ᱡᱟᱦᱟᱸᱭ ᱜᱮᱠᱚ ᱵᱟᱠᱷᱮᱬ ᱦᱚᱴᱚ ᱞᱮᱫ ᱟᱨ ᱵᱟᱝ ᱠᱚ ᱞᱟᱹᱭ ᱦᱚᱴᱚ ᱞᱮᱫ, ᱩᱱᱠᱩᱣᱟᱜ ᱞᱮᱠᱟ ᱤᱫᱤ ᱠᱟᱛᱮ ᱡᱮᱢᱚᱱ ᱟᱵᱚ ᱚᱲᱟᱜ ᱫᱟᱞᱚᱵ ᱴᱷᱮᱱ ᱠᱷᱚᱱᱟᱜ, ᱵᱤᱨ ᱜᱟᱡᱟᱲ ᱠᱷᱚᱱᱟᱜ, ᱥᱟᱦᱟᱱ ᱥᱟᱠᱟᱢ ᱟᱹᱜᱩ ᱴᱷᱮᱱ ᱠᱷᱚᱱᱟᱜ, ᱡᱮ ᱵᱮᱨᱮᱞ ᱡᱤᱱᱤᱥ ᱫᱚ ᱱᱚᱣᱟ ᱛᱤᱱ ᱵᱷᱳᱨ ᱢᱟᱜᱽ ᱵᱟᱵᱚᱱ ᱵᱚᱸᱜᱟᱭᱮᱫᱼᱟ, ᱩᱱ ᱵᱷᱳᱨ ᱫᱚ ᱵᱮᱨᱮᱞ ᱡᱤᱱᱤᱥ ᱢᱮᱱᱫᱚ ᱫᱟᱨᱮ ᱱᱟᱹᱲᱤ ᱠᱚ ᱪᱮᱛᱟᱱ ᱨᱮᱫᱚ ᱦᱟᱛ ᱵᱟᱵᱚᱱ ᱞᱟᱜᱟᱣᱟ᱾ ᱚᱱᱟ ᱤᱫᱤ ᱠᱟᱛᱮ ᱟᱫᱚ ᱱᱚᱣᱟ ᱵᱚᱸᱜᱟ ᱵᱩᱨᱩᱭᱮᱱ ᱯᱚᱨᱮ ᱫᱚ ᱱᱟᱦᱟᱜ ᱟᱵᱚ ᱫᱟᱨᱮ ᱱᱟᱹᱲᱤ ᱡᱟᱦᱟᱱᱟᱜ ᱜᱮ ᱟᱵᱚᱣᱟᱜ ᱛᱤᱱᱟᱹᱜ ᱡᱤᱱᱤᱥ ᱫᱚᱨᱠᱟᱨᱚᱜ ᱠᱟᱱ ᱛᱟᱵᱚᱱᱟ, ᱚᱲᱟᱜ ᱠᱚᱨᱮ, ᱚᱲᱟᱜ ᱫᱟᱞᱚᱵ ᱴᱷᱮᱱ ᱠᱷᱚᱱ ᱮᱛᱚᱦᱚᱵ ᱠᱟᱛᱮ ᱥᱟᱦᱟᱱ ᱥᱟᱠᱟᱢ ᱠᱚ ᱴᱷᱮᱱ ᱠᱷᱚᱱᱟᱜ, ᱟᱫᱚ ᱚᱱᱟ ᱡᱤᱱᱤᱥ ᱫᱚ ᱱᱟᱦᱟᱜ ᱛᱮᱦᱮᱧ ᱜᱟᱯᱟ ᱠᱷᱚᱱ ᱫᱚ ᱱᱟᱦᱟᱜ ᱚᱱᱟ ᱡᱤᱱᱤᱥ ᱦᱩᱭ ᱫᱟᱲᱮᱭᱟᱜᱚᱜᱼᱟ᱾ ᱢᱟ᱾ ᱴᱷᱤᱠ ᱜᱮᱭᱟ ᱜᱚᱢᱠᱮ, ᱢᱟ ᱛᱚᱵᱮ ᱟᱹᱵᱤᱱ ᱢᱤᱰᱤᱭᱟ ᱜᱚᱢᱠᱮ ᱦᱚᱸ ᱞᱟᱥᱟᱲᱦᱮᱫ ᱜᱮ ᱡᱚᱦᱟᱨ᱾